ᱟᱯᱮ ᱦᱚᱸ ᱯᱟᱥᱮᱡ ᱦᱤᱡᱩᱜ ᱥᱟᱱᱟ ᱯᱮ ᱜᱮᱭᱟ, ᱞᱮᱠᱤᱱ ᱤᱧ ᱦᱮᱡ ᱠᱟᱱ ᱛᱟᱵᱚᱱᱟ᱾ ᱟᱨ ᱱᱤᱭᱟᱹ ᱤᱱᱟᱹᱜ ᱨᱚᱥᱟᱞ ᱟᱹᱭᱠᱟᱹᱜ ᱠᱟᱱᱟ ᱱᱚᱣᱟ ᱠᱟᱭᱨᱟ ᱵᱟᱜᱟᱱ ᱨᱮ, ᱛᱚ ᱟᱞᱚ ᱵᱟᱹᱜᱤᱭᱟᱜ ᱞᱮᱠᱟ ᱟᱹᱭᱠᱟᱹᱜ ᱠᱟᱱᱟ᱾ ᱡᱚᱛᱚ ᱜᱟᱛᱮ ᱠᱚ ᱡᱚᱦᱟᱨ ᱜᱮ, ᱪᱮᱫ ᱞᱮᱠᱟ ᱢᱮᱱᱟᱜ ᱯᱮ ᱛᱟᱵᱚᱱᱟ? ᱛᱚ ᱟᱯᱮ ᱱᱟᱯᱟᱭ ᱜᱮ ᱢᱮᱱᱟᱜ ᱯᱮ ᱠᱷᱟᱡ ᱤᱧ ᱦᱚᱸ ᱱᱟᱯᱟᱭ ᱜᱮ ᱢᱤᱱᱟᱹᱧ ᱠᱟᱫᱤᱧᱟ ᱱᱚᱣᱟ ᱛᱟᱢᱤᱞᱱᱟᱰᱩ ᱨᱮ᱾ ᱛᱚ ᱜᱟᱛᱮ ᱠᱚ, ᱛᱤᱦᱤᱧ ᱫᱚ ᱱᱤᱢ ᱵᱩᱴᱟᱹ ᱨᱮᱧ ᱫᱩᱲᱩᱵ ᱠᱟᱱᱟ ᱟᱨ ᱱᱤᱢ ᱵᱩᱴᱟᱹ ᱨᱮᱱᱟᱜ ᱦᱟᱣᱟᱧ ᱡᱚᱢ ᱮᱫᱟ, ᱛᱤᱱᱟᱹᱜ ᱢᱚᱡᱽ ᱟᱹᱭᱠᱟᱹᱜ ᱠᱟᱱᱟ ᱨᱮᱭᱟᱲ ᱜᱮ᱾ ᱛᱚ ᱱᱚᱛᱮ ᱥᱤᱛᱩᱝ ᱫᱟ ᱛᱟᱢᱤᱞᱱᱟᱰᱩ, ᱧᱮᱞ ᱫᱟᱲᱮᱭᱟᱜ ᱯᱮ ᱛᱤᱱᱟᱹᱜ ᱠᱟᱡᱟᱠ ᱮ ᱥᱤᱛᱩᱝ ᱫᱟ, ᱦᱟᱱᱮ ᱧᱮᱞ ᱯᱮ᱾ ᱛᱚ ᱜᱟᱛᱮ ᱠᱚ, ᱟᱨ ᱛᱤᱦᱤᱧ ᱫᱚ ᱜᱟᱛᱮ ᱠᱚ ᱠᱟᱭᱨᱟ ᱵᱟᱜᱟᱱ ᱥᱮᱫ ᱵᱚᱱ ᱪᱟᱞᱟᱜᱼᱟ, ᱠᱟᱭᱨᱟ ᱵᱟᱜᱟᱱ ᱵᱚᱱ ᱧᱮᱞᱟ᱾ ᱛᱚ ᱪᱮᱫ ᱞᱮᱠᱟ ᱟᱵᱚ ᱡᱷᱟᱲᱠᱷᱚᱸᱰ ᱨᱮᱫᱚ ᱠᱟᱭᱨᱟ ᱵᱟᱜᱟᱱ ᱵᱟᱹᱱᱩᱜ ᱠᱟᱫᱟ, ᱛᱚ ᱠᱟᱭᱨᱟ ᱵᱟᱜᱟᱱ ᱵᱚᱱ ᱧᱮᱞᱟ ᱟᱨ ᱧᱮᱞ ᱵᱚᱱ ᱟᱨ ᱚᱱᱩᱵᱷᱚᱵ ᱵᱚᱱ ᱪᱮᱫ ᱞᱮᱠᱟ ᱠᱚ ᱨᱚᱦᱚᱭ ᱠᱟᱫᱟ, ᱛᱤᱱᱟᱹᱜ ᱜᱟᱱ ᱢᱮᱱᱟᱜ ᱠᱟᱫᱟ᱾ ᱟᱨ ᱦᱚᱲ ᱠᱚ ᱠᱚᱭᱚᱜ ᱤᱧ ᱠᱟᱱ ᱜᱮᱭᱟ ᱥᱟᱭᱤᱰ ᱥᱟᱭᱤᱰ ᱛᱮ, ᱚᱲᱟᱜ ᱨᱩᱢ ᱠᱷᱚᱡ ᱠᱚ ᱠᱚᱭᱚᱜ ᱮᱫᱟ ᱪᱮᱫ ᱮ ᱪᱤᱠᱟᱹᱭᱮᱫᱟ᱾ ᱛᱚ ᱜᱟᱛᱮ ᱠᱚ, ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ ᱟᱨ ᱠᱟᱭᱨᱟ ᱵᱟᱜᱟᱱ ᱵᱚᱱ ᱧᱮᱞᱟ᱾ ᱟᱨ ᱥᱟᱶ ᱥᱟᱶᱛᱮ ᱱᱚᱛᱮᱱᱟᱜ ᱛᱤᱱᱟᱹᱜ ᱪᱮᱫ ᱠᱚ ᱧᱮᱞ ᱡᱤᱱᱤᱥ ᱟᱯᱮ ᱠᱚᱢᱮᱱᱴ ᱛᱟᱵᱚᱱ ᱯᱮ, ᱚᱱᱟ ᱠᱚ ᱥᱟᱱᱟᱢᱤᱧ ᱩᱫᱩᱜ ᱵᱚᱱᱟ᱾ ᱟᱨ ᱪᱮᱱᱮᱞ ᱥᱟᱵᱥᱠᱨᱟᱭᱤᱵ ᱫᱚ ᱟᱞᱚᱯᱮ ᱦᱤᱲᱤᱧ ᱛᱟᱵᱚᱱᱟ᱾ ᱪᱚ ᱛᱚᱵᱮ ᱵᱚᱱ ᱠᱟᱭᱨᱟ ᱵᱟᱜᱟᱱ ᱥᱮᱫ ᱵᱚᱱ ᱢᱟᱲᱟᱝ ᱞᱮᱱ ᱜᱮ᱾ ᱛᱚ ᱜᱟᱛᱮ ᱠᱚ, ᱪᱟᱞᱟᱜ ᱵᱚᱱ ᱱᱤᱛᱚᱜ ᱫᱚ ᱠᱟᱭᱨᱟ ᱵᱟᱜᱟᱱ ᱥᱮᱫ᱾ ᱢᱚᱸᱰᱷᱟᱭᱮᱱᱟ ᱵᱚᱱ, ᱪᱟᱞᱟᱜ ᱠᱟᱱᱟ ᱵᱚᱱ᱾ ᱥᱤᱛᱩᱝ ᱫᱟᱭ, ᱟᱹᱰᱤ ᱠᱟᱡᱟᱠ ᱮ ᱥᱤᱛᱩᱝ ᱫᱟᱭ, ᱧᱮᱞ ᱫᱟᱲᱮᱭᱟᱜ ᱯᱮ᱾ ᱛᱚ ᱟᱹᱰᱤ ᱢᱚᱡᱽ ᱥᱤᱱ ᱧᱮᱞᱚᱜ ᱠᱟᱱᱟ, ᱥᱤᱛᱩᱝ ᱥᱤᱛᱩᱝ ᱛᱮᱧ ᱫᱟᱬᱟᱱ ᱵᱟᱲᱟᱭ ᱠᱟᱱᱟ, ᱟᱯᱮ ᱠᱚ ᱞᱟᱹᱜᱤᱫ ᱤᱧ ᱠᱚᱥᱴᱚᱜ ᱠᱟᱱᱟ ᱜᱟᱛᱮ ᱠᱚ᱾ ᱠᱟᱭᱨᱟ ᱵᱟᱜᱟᱱ ᱩᱫᱩᱜ ᱯᱮ ᱞᱟᱹᱜᱤᱫ ᱱᱚᱜᱼᱚ ᱱᱚᱝᱠᱟ ᱠᱚ ᱨᱚᱦᱚᱭ ᱠᱟᱫᱟ ᱠᱟᱹᱴᱤᱡ ᱠᱟᱹᱴᱤᱡ᱾ ᱛᱚ ᱪᱟᱞᱟᱣ ᱞᱮᱱ ᱜᱮᱵᱚᱱ ᱩᱥᱟᱹᱨᱟ, ᱧᱮᱞ ᱵᱚᱱ᱾ ᱪᱟᱞᱟᱜ ᱠᱟᱱᱟ ᱠᱟᱭᱨᱟ ᱵᱟᱜᱟᱱ ᱧᱮᱞ᱾ ᱟᱨ ᱟᱯᱮ ᱱᱚᱣᱟ ᱠᱚᱢᱮᱱᱴ ᱛᱟᱵᱚᱱ ᱯᱮ ᱪᱮᱫ ᱞᱮᱠᱟ ᱧᱮᱞᱚᱜ ᱠᱟᱱᱟ ᱱᱚᱛᱮᱱᱟᱜ ᱥᱤᱱ᱾ ᱮᱠᱫᱚᱢ ᱵᱟᱹᱲᱤᱭᱟᱹ ᱧᱮᱞᱚᱜ ᱠᱟᱱᱟ᱾ ᱟᱯᱮ ᱠᱚᱢᱮᱱᱴ ᱛᱟᱵᱚᱱ ᱯᱮ, ᱚᱱᱠᱟᱱᱟᱜ ᱡᱤᱱᱤᱥ ᱜᱮ, ᱧᱮᱞ ᱡᱚᱝ ᱡᱤᱱᱤᱥ ᱜᱮᱧ ᱩᱫᱩᱜ ᱠᱟᱱᱟ᱾ ᱛᱚᱵᱮ ᱠᱟᱛᱮ ᱵᱚᱱ ᱥᱮᱴᱮᱨᱱᱟ ᱯᱷᱤᱞᱦᱟᱞ ᱱᱚᱜᱼᱚᱭ ᱠᱟᱭᱨᱟ ᱵᱟᱜᱟᱱ᱾ ᱛᱚ ᱧᱮᱞ ᱟᱵᱚᱱ, ᱛᱚ ᱱᱚᱣᱟ ᱫᱚ ᱥᱟᱺᱜᱤᱧ ᱠᱷᱚᱡ ᱜᱮ ᱧᱮᱞᱚᱜᱚᱜᱼᱟ ᱢᱚᱡᱽ ᱫᱚ᱾ ᱛᱚ ᱧᱮᱞ ᱛᱟᱵᱚᱱ ᱯᱮ ᱜᱟᱛᱮ ᱠᱚ ᱠᱟᱭᱨᱟ ᱵᱟᱜᱟᱱ᱾ ᱟᱯᱮ ᱧᱮᱞ ᱫᱟᱲᱮᱭᱟᱜ ᱯᱮ ᱪᱮᱫ ᱞᱮᱠᱟ ᱠᱟᱭᱨᱟ ᱵᱟᱜᱟᱱ ᱞᱟᱭᱤᱱ ᱞᱟᱭᱤᱱ ᱠᱚ ᱨᱚᱦᱚᱭ ᱠᱟᱫᱟ, ᱡᱟᱦᱟᱸ ᱫᱚ ᱟᱵᱚ ᱵᱟᱜᱟᱱ ᱦᱚᱸ ᱤᱱᱟᱹᱜ ᱥᱤᱫᱷᱟᱹ ᱥᱤᱫᱷᱟᱹ ᱵᱟᱠᱚ ᱨᱚᱦᱚᱭ ᱫᱟᱲᱮᱭᱟᱜᱼᱟ ᱡᱟᱦᱟᱱᱟᱜ ᱫᱟᱨᱮ ᱵᱟᱜᱟᱱ ᱦᱚᱸ᱾ ᱛᱚ ᱢᱮᱱᱠᱷᱟᱱ ᱱᱚᱛᱮ ᱤᱱᱟᱹᱜ ᱢᱮᱱᱟᱜ ᱠᱟᱫᱟ, ᱢᱤᱫᱴᱮᱡ ᱦᱚᱸ ᱦᱟᱱᱛᱮ ᱱᱟᱛᱮ ᱵᱟᱝ᱾ ᱧᱮᱞ ᱫᱟᱲᱮᱭᱟᱜ ᱯᱮ ᱛᱤᱱᱟᱹᱜ ᱜᱟᱱ ᱠᱟᱭᱨᱟ ᱵᱟᱜᱟᱱ, ᱮᱠᱮᱱ ᱠᱟᱭᱨᱟ ᱵᱟᱜᱟᱱ ᱠᱟᱱᱟ ᱱᱚᱸᱰᱮ ᱫᱚ᱾ ᱛᱚ ᱜᱟᱛᱮ ᱠᱚ, ᱱᱚᱛᱮ ᱫᱚ ᱢᱟᱨᱟᱜ ᱦᱚᱸ ᱢᱮᱱᱟᱜ ᱠᱚᱜᱮ ᱜᱮᱭᱟ᱾ ᱟᱨ ᱪᱟᱞᱟᱜ ᱵᱚᱱ, ᱧᱮᱞ ᱟᱵᱚᱱ ᱚᱸᱰᱮ ᱦᱚᱸ᱾ ᱛᱚ ᱥᱟᱭᱤᱰ ᱠᱷᱚᱱ ᱧᱮᱞ ᱛᱟᱵᱚᱱ ᱯᱮ ᱪᱮᱫ ᱞᱮᱠᱟ ᱧᱮᱞᱚᱜ ᱠᱟᱱᱟ ᱠᱟᱭᱨᱟ ᱵᱟᱜᱟᱱ᱾ ᱟᱹᱰᱤ ᱢᱚᱡᱽ ᱥᱮᱨᱮᱧ ᱵᱚᱱ ᱟᱸᱡᱚᱢ ᱠᱟᱜ ᱠᱟᱱᱟ, ᱠᱟᱭᱨᱟ ᱱᱟᱞᱟ᱾ ᱛᱚ ᱠᱟᱭᱨᱟ ᱱᱟᱞᱟ, ᱛᱚ ᱠᱟᱭᱨᱟ ᱱᱟᱞᱟ ᱥᱮᱨᱮᱧ, ᱛᱚ ᱠᱟᱭᱨᱟ ᱵᱟᱜᱟᱱ ᱢᱮᱱᱟᱜ ᱠᱟᱱ, ᱛᱚ ᱠᱟᱭᱨᱟ ᱱᱟᱞᱟ ᱫᱚ ᱦᱩᱭᱩᱜᱼᱟ᱾ ᱛᱚ ᱧᱩᱛᱩᱢ ᱠᱟᱫᱟ ᱠᱚ ᱠᱟᱭᱨᱟ ᱱᱟᱞᱟ, ᱞᱩᱞᱩᱭ ᱢᱮ ᱫᱩᱞᱟᱹᱲ, ᱚᱱᱮ ᱚᱱᱠᱟ᱾ ᱛᱚ ᱚᱱᱛᱮ ᱵᱚᱱ ᱪᱟᱞᱟᱣ ᱞᱮᱱ ᱜᱮ᱾ ᱟᱨ ᱧᱮᱞ ᱫᱟᱲᱮᱭᱟᱭ ᱠᱟᱱᱟ ᱯᱮ, ᱦᱟᱹᱱᱤ ᱢᱤᱫᱴᱮᱡ ᱢᱟᱨᱟᱜ ᱮ ᱫᱟᱹᱲ ᱮᱫᱟ, ᱦᱟᱹᱱᱤ᱾ ᱛᱚᱵᱮ ᱜᱟᱛᱮ ᱠᱚ, ᱚᱱᱮ ᱧᱮᱞ ᱛᱟᱵᱚᱱ ᱯᱮ ᱠᱟᱭᱨᱟ ᱵᱟᱜᱟᱱ᱾ ᱛᱚ ᱥᱩᱨ ᱠᱟᱛᱮᱧ ᱩᱫᱩᱜ ᱵᱚᱱᱟ᱾ ᱛᱚ ᱛᱤᱱᱟᱹᱜ ᱡᱷᱟᱠᱟᱥ ᱧᱮᱞᱚᱜ ᱠᱟᱱᱟ ᱥᱮᱨᱢᱟ ᱨᱮᱦᱚᱸ ᱟᱨ ᱞᱟᱛᱟᱨ ᱨᱮᱦᱚᱸ, ᱛᱤᱱᱟᱹᱜ ᱥᱮᱨᱢᱟ ᱯᱩᱨᱤ ᱧᱮᱞ ᱛᱟᱵᱚᱱ ᱯᱮ, ᱛᱤᱱᱟᱹᱜ ᱠᱷᱟᱛᱨᱟ ᱧᱮᱞᱚᱜ ᱠᱟᱱᱟ᱾ ᱟᱨ ᱥᱤᱛᱩᱝ ᱫᱚ ᱢᱮᱱᱠᱷᱟᱡ ᱟᱹᱰᱤ ᱵᱟᱹᱲᱤᱡ ᱮ ᱥᱤᱛᱩᱝ ᱠᱟᱫᱟ ᱱᱚᱛᱮ ᱫᱚ ᱜᱟᱛᱮ ᱠᱚ, ᱩᱫᱽᱜᱟᱹᱨ ᱫᱟᱜ ᱡᱚᱨᱚ ᱩᱛᱟᱹᱨᱚᱜᱼᱟ᱾ ᱛᱚ ᱞᱟᱭᱤᱱ ᱫᱚ ᱦᱩᱭᱩᱜ ᱠᱟᱱᱟ ᱱᱚᱸᱰᱮ ᱠᱷᱚᱡ ᱦᱟᱱᱟ ᱢᱩᱪᱟᱹᱫ ᱠᱷᱚᱡ ᱦᱟᱱᱟ ᱢᱩᱪᱟᱹᱫ ᱫᱷᱟᱹᱵᱤᱡ ᱫᱚ 120, 130 ᱴᱤ ᱠᱚ ᱨᱚᱦᱚᱭ ᱠᱟᱫᱟ᱾ ᱛᱚ ᱜᱟᱛᱮ ᱠᱚ, ᱱᱚᱜᱼᱚ ᱱᱚᱝᱠᱟ ᱛᱚ ᱡᱚᱜ ᱠᱟᱱᱟ, ᱧᱮᱞ ᱯᱮ, ᱡᱚᱜ ᱠᱟᱱᱟ, ᱚᱱᱮ ᱡᱚ ᱮᱦᱚᱵ ᱠᱟᱱᱟ᱾ ᱱᱚᱣᱟ ᱫᱚ ᱡᱟᱦᱟᱸ ᱫᱚ ᱚᱠᱚᱭ ᱠᱤᱥᱟᱹᱬᱟᱜ ᱤᱧ ᱠᱟᱹᱢᱤᱭᱮᱫ ᱠᱟᱱ, ᱛᱚ ᱩᱱᱤᱭᱟᱜ ᱠᱟᱱ ᱜᱮᱭᱟ, ᱩᱱᱤᱭᱟᱜ ᱵᱟᱜᱟᱱ ᱠᱟᱱ ᱜᱮᱭᱟ ᱱᱚᱣᱟ ᱫᱚ᱾ ᱯᱟᱛᱟ ᱱᱟᱦᱤ ᱱᱤᱛᱚᱜ ᱡᱚ ᱞᱮᱱᱠᱷᱟᱡ, ᱵᱤᱞᱤ ᱞᱮᱱᱠᱷᱟᱡ ᱜᱚᱜ ᱦᱩᱭᱩᱜᱼᱟ ᱥᱮ ᱦᱟᱸᱜ, ᱟᱹᱰᱤ ᱦᱟᱨᱚᱱ ᱟᱹᱭᱠᱟᱹᱜᱼᱟ᱾ ᱞᱮᱠᱤᱱ ᱟᱹᱰᱤ ᱦᱟᱨᱚᱱ ᱜᱮᱭᱟ ᱱᱚᱣᱟ ᱠᱟᱹᱢᱤ ᱫᱚ᱾ ᱢᱮᱱᱠᱷᱟᱡ ᱦᱟᱹᱱᱤ ᱦᱟᱹᱱᱤ ᱢᱟᱨᱟᱜ ᱧᱮᱞᱮ ᱯᱮ, ᱦᱟᱹᱱᱤ ᱢᱟᱨᱟᱜ ᱪᱟᱞᱟᱜ ᱠᱟᱱᱟᱭ ᱢᱤᱫᱴᱮᱡ, ᱱᱤᱭᱟᱹᱴᱟᱜ ᱞᱟᱭᱤᱱ ᱨᱮ ᱧᱮᱞ ᱦᱚᱪᱚᱭᱮᱫ ᱯᱮ, ᱦᱟᱹᱱᱤ ᱦᱟᱹᱱᱤ᱾ ᱱᱚᱛᱮ ᱫᱚ ᱟᱹᱰᱤ ᱡᱟᱹᱥᱛᱤ ᱢᱟᱨᱟᱜ ᱢᱮᱱᱟᱜ ᱠᱚᱣᱟ ᱜᱟᱛᱮ ᱠᱚ᱾ ᱛᱚ ᱟᱹᱰᱤ ᱡᱟᱹᱥᱛᱤ ᱜᱮ ᱢᱟᱨᱟᱜ ᱢᱮᱱᱟᱜ ᱠᱚᱣᱟ ᱱᱚᱛᱮ ᱫᱚ᱾ ᱟᱨ ᱦᱚᱸᱜᱼᱚ ᱱᱚᱝᱠᱟ ᱠᱟᱭᱨᱟ ᱵᱟᱜᱟᱱ ᱛᱟᱦᱮᱱᱟ, ᱛᱤᱱᱟᱹᱜ ᱥᱟᱯᱷᱟ ᱢᱮᱱᱟᱜ ᱠᱟᱫᱟ, ᱧᱮᱞ ᱯᱮᱥᱮ᱾ ᱛᱚᱵᱮ ᱜᱟᱛᱮ ᱠᱚ, ᱟᱯᱮ ᱥᱟᱣᱩᱛᱷ ᱯᱷᱤᱞᱢ ᱯᱮ ᱧᱮᱞ ᱠᱟᱜ ᱜᱮᱭᱟ, ᱟᱞᱩ ᱚᱨᱡᱩᱱ ᱟᱨᱦᱚᱸ ᱪᱤᱞᱤ ᱠᱚ ᱢᱮᱱᱟᱜ ᱠᱚᱣᱟ, ᱩᱱᱠᱩ ᱠᱚᱣᱟᱜ ᱯᱷᱤᱞᱢ ᱯᱮ ᱧᱮᱞ ᱠᱟᱜ ᱜᱮᱭᱟ ᱟᱨ ᱯᱮ ᱜᱚᱨ ᱠᱟᱜ ᱜᱮᱭᱟ ᱯᱟᱥᱮᱡ᱾ ᱟᱨ ᱵᱟᱯᱮ ᱜᱚᱨ ᱠᱟᱜ ᱠᱷᱟᱡ ᱱᱚᱣᱟ ᱵᱷᱤᱰᱤᱭᱳ ᱨᱮᱧ ᱞᱟᱹᱭ ᱟᱯᱮ ᱠᱟᱱᱟ᱾ ᱟᱨ ᱱᱚᱣᱟ ᱵᱷᱤᱰᱤᱭᱳ ᱞᱟᱭᱤᱠ ᱛᱟᱵᱚᱱ ᱯᱮ ᱟᱨ ᱥᱮᱭᱟᱨ ᱛᱟᱵᱚᱱ ᱯᱮ ᱟᱨ ᱠᱚᱢᱮᱱᱴ ᱛᱟᱵᱚᱱ ᱯᱮ᱾ ᱛᱚ ᱜᱟᱛᱮ ᱠᱚ, ᱥᱟᱣᱩᱛᱷ ᱯᱷᱤᱞᱢ ᱫᱚ ᱡᱟᱹᱥᱛᱤ ᱠᱟᱭᱛᱮ ᱦᱚᱸᱜᱼᱚ ᱱᱚᱝᱠᱟᱱᱟᱜ ᱠᱟᱭᱨᱟ ᱵᱟᱜᱟᱱ ᱥᱤᱱ ᱠᱚ ᱦᱟᱛᱟᱣᱟ᱾ ᱟᱨ ᱱᱚᱝᱠᱟᱱᱟᱜ ᱨᱮᱜᱮ ᱜᱩᱱᱰᱟ ᱥᱮ ᱦᱤᱨᱳ ᱦᱚᱸᱠᱚ ᱫᱟᱞᱮᱭᱟ, ᱥᱮ ᱟᱨ ᱵᱟᱯᱞᱟ ᱚᱠᱛᱮ ᱨᱮ ᱠᱟᱹᱱᱫᱷᱤ ᱠᱟᱹᱱᱫᱷᱤ ᱠᱚ ᱠᱟᱭᱨᱟ ᱠᱚ ᱜᱚᱜᱟ᱾ ᱛᱚ ᱛᱚ ᱜᱟᱛᱮ ᱠᱚ, ᱱᱚᱣᱟ ᱥᱟᱣᱩᱛᱷ ᱨᱮᱫᱚ ᱠᱟᱭᱨᱟ ᱵᱟᱜᱟᱱ ᱫᱚ ᱯᱷᱮᱢᱟᱥ ᱜᱮᱭᱟ᱾ ᱟᱨ ᱠᱟᱭᱨᱟ ᱵᱮᱜᱚᱨ ᱱᱚᱛᱮ ᱫᱚ ᱟᱹᱰᱤ ᱠᱟᱭᱨᱟ ᱜᱮ ᱪᱟᱥᱵᱟᱥ ᱠᱟᱱ ᱛᱟᱠᱚᱣᱟ ᱱᱚᱛᱮ ᱥᱟᱣᱩᱛᱷ ᱨᱮᱫᱚ, ᱡᱟᱦᱟᱸ ᱫᱚ ᱛᱟᱢᱤᱞᱱᱟᱰᱩ, ᱠᱷᱟᱥ ᱠᱟᱨᱛᱮ ᱠᱮᱨᱟᱞ ᱨᱮᱫᱚ ᱵᱟᱹᱱᱩᱜ ᱠᱟᱫᱟ᱾ ᱠᱮᱨᱟᱞ ᱨᱮᱫᱚ ᱵᱟᱹᱱᱩᱜ ᱠᱟᱫᱟ ᱠᱟᱭᱨᱟ ᱵᱟᱜᱟᱱ ᱫᱚ᱾ ᱟᱨ ᱵᱟᱹᱧ ᱧᱮᱞ ᱠᱟᱫᱟ, ᱢᱤᱫ ᱵᱚᱪᱷᱚᱨᱤᱧ ᱦᱩᱭᱱᱟ ᱚᱱᱛᱮ ᱨᱮᱦᱚᱸ, ᱛᱚ ᱚᱱᱛᱮ ᱨᱮᱦᱚᱸᱧ ᱠᱟᱹᱢᱤ ᱞᱮᱜᱟ ᱠᱮᱫᱟ᱾ ᱛᱚ ᱢᱤᱫ ᱵᱚᱪᱷᱚᱨᱤᱧ ᱦᱩᱭᱱᱟ, ᱢᱮᱱᱠᱷᱟᱱ ᱠᱟᱭᱨᱟ ᱵᱟᱜᱟᱱ ᱫᱚ ᱵᱟᱹᱱᱩᱜ ᱠᱟᱫᱟ ᱚᱱᱛᱮ ᱫᱚ᱾ ᱞᱮᱠᱤᱱ ᱱᱟᱨᱤᱭᱮᱞ ᱫᱚ ᱟᱹᱰᱤ ᱡᱟᱹᱥᱛᱤ ᱢᱮᱱᱟᱜ ᱠᱟᱫᱟ᱾ ᱢᱮᱱᱠᱷᱟᱱ ᱥᱟᱣᱩᱛᱷ ᱯᱷᱤᱞᱢ ᱫᱚ ᱦᱚᱸᱜᱼᱚ ᱱᱚᱝᱠᱟᱱᱟᱜ ᱡᱟᱭᱜᱟ ᱨᱮᱜᱮ ᱠᱚ ᱤᱭᱟᱹᱭᱟ᱾ ᱛᱚ ᱛᱤᱱᱟᱹᱜ ᱠᱷᱟᱛᱨᱟ ᱧᱮᱞᱚᱜ ᱠᱟᱱᱟ, ᱟᱨ ᱱᱚᱝᱠᱟ ᱠᱷᱟᱛᱨᱟ ᱢᱚᱛᱞᱚᱵ ᱫᱚ ᱵᱟᱝ, ᱛᱤᱱᱟᱹᱜ ᱢᱚᱡᱽ ᱧᱮᱞᱚᱜ ᱠᱟᱱᱟ, ᱛᱤᱱᱟᱹᱜ ᱵᱮᱥ ᱧᱮᱞᱚᱜ ᱠᱟᱱᱟ᱾ ᱟᱯᱮ ᱦᱚᱸ ᱯᱟᱥᱮᱡ ᱦᱤᱡᱩᱜ ᱥᱟᱱᱟ ᱯᱮ ᱜᱮᱭᱟ, ᱞᱮᱠᱤᱱ ᱤᱧ ᱦᱮᱡ ᱠᱟᱱ ᱛᱟᱵᱚᱱᱟ ᱟᱨ ᱱᱤᱭᱟᱹ ᱤᱱᱟᱹᱜ ᱞᱚᱥᱟᱨ ᱟᱹᱭᱠᱟᱹᱜ ᱠᱟᱱᱟ ᱱᱚᱣᱟ ᱠᱟᱭᱨᱟ ᱵᱟᱜᱟᱱ ᱨᱮ, ᱛᱚ ᱟᱞᱚ ᱵᱟᱹᱜᱤᱭᱟᱜ ᱞᱮᱠᱟ ᱟᱹᱭᱠᱟᱹᱜ ᱠᱟᱱᱟ᱾ ᱛᱚᱵᱮ ᱜᱟᱛᱮ ᱠᱚ, ᱠᱟᱭᱨᱟ ᱵᱟᱜᱟᱱᱤᱧ ᱩᱫᱩᱜ ᱟᱵᱚᱱᱟ᱾ ᱛᱚ ᱱᱚᱣᱟ ᱵᱷᱤᱰᱤᱭᱳ ᱯᱮ ᱧᱮᱞ ᱠᱮᱫᱟ ᱟᱨ ᱪᱮᱫ ᱞᱮᱠᱟ ᱯᱮ ᱟᱹᱭᱠᱟᱹᱣ ᱠᱮᱫᱟ? ᱛᱚᱵᱮ ᱢᱚᱡᱽ ᱯᱮ ᱟᱹᱭᱠᱟᱹᱣ ᱠᱟᱜ ᱠᱷᱟᱡ ᱞᱟᱭᱤᱠ ᱠᱟᱛᱟ ᱵᱚᱱ ᱯᱮ, ᱟᱨ ᱪᱮᱱᱮᱞ ᱨᱮ ᱱᱟᱣᱟ ᱜᱮ ᱠᱷᱟᱡ ᱪᱮᱱᱮᱞ ᱥᱟᱵᱥᱠᱨᱟᱭᱤᱵ ᱠᱟᱛᱟ ᱵᱚᱱ ᱯᱮ, ᱟᱨ ᱵᱮᱞ ᱟᱭᱠᱚᱱ ᱜᱷᱟᱱᱴᱤ ᱦᱚᱸ ᱫᱟᱵᱟᱣ ᱛᱟᱵᱚᱱ ᱯᱮ᱾ ᱛᱚ ᱟᱨ ᱟᱯᱮᱨᱮᱱ ᱜᱟᱛᱮ ᱠᱚᱴᱷᱮᱡ ᱥᱮᱭᱟᱨ ᱛᱟᱵᱚᱱ ᱯᱮ, ᱟᱨ ᱡᱟᱦᱟᱱᱟᱜ ᱢᱚᱱ ᱨᱮ ᱢᱮᱱᱟᱜ ᱠᱟᱜ ᱠᱷᱟᱡ ᱠᱚᱢᱮᱱᱴ ᱵᱚᱠᱥ ᱨᱮ ᱚᱞ ᱛᱟᱵᱚᱱ ᱯᱮ᱾ ᱛᱚ ᱜᱟᱛᱮ ᱠᱚ, ᱵᱞᱚᱜ ᱫᱚ ᱱᱚᱰᱮ ᱫᱷᱟᱹᱵᱤᱡ ᱜᱮ ᱛᱟᱦᱮᱸ ᱠᱟᱱᱟ᱾ ᱛᱚ ᱟᱨᱦᱚᱸ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱛᱮᱦᱮᱧ ᱞᱟᱹᱜᱤᱫ ᱫᱚ ᱵᱟᱭ ᱵᱟᱭ᱾